ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱟᱡᱚᱫᱤᱭᱟᱹ ᱵᱩᱨᱩ ᱨᱮ ᱥᱮᱸᱫᱽᱨᱟ ᱦᱟᱱᱮ ᱥᱮᱛᱟᱜ ᱵᱷᱳᱨ ᱠᱷᱚᱱ ᱠᱚ ᱩᱰᱩᱠ ᱟᱠᱟᱱ ᱥᱤᱠᱟᱹᱨᱤᱭᱟᱹ ᱠᱚ, ᱫᱤᱦᱨᱤ ᱵᱟᱵᱟᱣᱟᱜ ᱵᱚᱸᱜᱟ ᱵᱩᱨᱩ ᱛᱟᱭᱚᱢ ᱡᱟᱦᱟᱸ ᱥᱮᱸᱫᱽᱨᱟ ᱠᱚ ᱩᱰᱩᱠ ᱟᱠᱟᱱ᱾ ᱟᱨ ᱛᱮᱦᱮᱧ ᱫᱚ ᱚᱱᱟᱜᱮ ᱥᱮᱸᱫᱽᱨᱟ ᱦᱚᱸᱜᱼᱚᱭ ᱱᱚᱣᱟ ᱵᱤᱨ, ᱮᱠᱟᱞ ᱵᱤᱨ ᱵᱩᱨᱩ ᱛᱟᱞᱟ ᱨᱮᱜᱮ ᱱᱚᱜᱼᱚᱭ ᱟᱹᱪᱩᱨᱚᱜ ᱦᱩᱭᱩᱜ ᱠᱟᱱᱟ᱾ ᱱᱚᱰᱮ ᱡᱟᱦᱟᱸᱭ ᱦᱚᱲ ᱠᱚᱠᱚ ᱥᱮᱸᱫᱽᱨᱟ ᱨᱮᱠᱚ ᱦᱮᱡ ᱟᱠᱟᱱ, ᱱᱩᱠᱩ ᱦᱚᱲ ᱠᱚ ᱥᱟᱶ ᱛᱮᱦᱚᱸ ᱧᱟᱯᱟᱢ ᱦᱩᱭᱩᱜ ᱠᱟᱱ ᱜᱮᱭᱟ, ᱨᱚᱯᱚᱲ ᱦᱩᱭᱩᱜ ᱠᱟᱱ ᱜᱮᱭᱟ, ᱠᱩᱞᱤ ᱦᱩᱭᱩᱜ ᱠᱟᱱ ᱜᱮᱭᱟ, ᱟᱨ ᱪᱮᱫ ᱪᱮᱫ ᱠᱚᱠᱚ ᱥᱮᱸᱫᱽᱨᱟ ᱧᱟᱢ ᱮᱫᱟ ᱥᱮ ᱪᱮᱫ ᱪᱮᱫ, ᱚᱠᱟ ᱞᱮᱠᱟᱱ ᱟᱹᱱᱟᱹᱭᱠᱟᱹ ᱜᱮ ᱵᱟᱝ ᱩᱱᱠᱩ ᱠᱚ ᱵᱩᱡᱷᱟᱹᱣ ᱮᱫᱟ᱾ ᱟᱨ ᱱᱚᱰᱮ ᱢᱤᱫᱴᱟᱝ ᱠᱟᱛᱷᱟ ᱞᱟᱹᱭ ᱛᱮᱱᱟᱜ ᱞᱟᱹᱠᱛᱤ ᱠᱟᱱᱟ ᱡᱮ ᱱᱚᱰᱮ ᱮᱠᱮᱱ ᱥᱟᱱᱛᱟᱲ ᱥᱩᱢᱩᱝ ᱫᱚ ᱵᱟᱝ, ᱮᱴᱟᱜ ᱮᱴᱟᱜ ᱜᱟᱛᱟᱠ ᱨᱮᱱ ᱦᱚᱲ ᱠᱚᱦᱚᱸ ᱥᱮ ᱮᱴᱟᱜ ᱯᱟᱹᱨᱤᱥ ᱛᱮ ᱡᱟᱦᱟᱸᱭ ᱠᱚ ᱨᱚᱲᱟ, ᱱᱚᱝᱠᱟᱱ ᱦᱚᱲ ᱠᱚᱦᱚᱸ ᱱᱚᱣᱟ ᱨᱮᱠᱚ ᱦᱮᱡ ᱟᱠᱟᱱᱟ ᱥᱮᱠᱚ ᱵᱤᱨ ᱵᱩᱨᱩ ᱠᱚ ᱫᱟᱬᱟᱭᱮᱫᱟ᱾ ᱩᱱᱠᱩ ᱥᱟᱶ ᱠᱩᱞᱤ ᱛᱟᱭᱚᱢ ᱦᱚᱸ ᱩᱱᱠᱩ ᱠᱚ ᱞᱟᱹᱭᱫᱟ, ᱟᱹᱰᱤ ᱱᱟᱯᱟᱭ ᱞᱮ ᱵᱩᱡᱷᱟᱹᱣ ᱮᱫᱟ, ᱨᱟᱹᱥᱠᱟᱹ ᱞᱮ ᱵᱩᱡᱷᱟᱹᱣ ᱮᱫᱟ᱾ ᱟᱨ ᱤᱥᱤᱱ ᱵᱟᱥᱟᱝ, ᱱᱚᱰᱮ ᱡᱮ ᱤᱥᱤᱱ ᱵᱟᱥᱟᱝ ᱠᱟᱛᱮ ᱠᱚ ᱡᱚᱢ ᱮᱫᱟ, ᱚᱱᱟ ᱦᱚᱸ ᱵᱷᱟᱜᱮ ᱠᱚ ᱵᱩᱡᱷᱟᱹᱣ ᱮᱫᱟ᱾ ᱱᱚᱝᱠᱟᱱᱟᱜ ᱟᱹᱰᱤᱜᱟᱱ ᱪᱤᱛᱟᱹᱨ ᱜᱮ ᱥᱟᱱᱟᱢ ᱠᱚ ᱥᱟᱢᱟᱝ ᱨᱮ ᱥᱟᱵ ᱥᱚᱫᱚᱨ ᱦᱩᱭᱩᱜᱼᱟ᱾ ᱟᱨ ᱚᱱᱟ ᱠᱚ ᱱᱚᱣᱟ ᱨᱮ ᱧᱮᱞ ᱛᱟᱵᱚᱱ ᱯᱮ᱾ ᱟᱨ ᱱᱚᱰᱮ ᱱᱩᱠᱤᱱ ᱜᱮ ᱵᱤᱨ ᱠᱷᱚᱱ ᱠᱤᱱ ᱟᱬᱜᱚᱱ ᱠᱟᱱ ᱵᱟᱨ ᱦᱚᱲ ᱥᱟᱶ ᱠᱟᱹᱴᱤᱡ, ᱩᱱᱠᱤᱱ ᱥᱟᱶ ᱠᱟᱹᱴᱤᱡ ᱵᱚᱱ ᱨᱚᱯᱚᱲ ᱞᱮᱜᱮ᱾ ᱟᱪᱪᱷᱟ, ᱫᱟᱫᱟ, ᱠᱟᱹᱴᱤᱡ ᱛᱤᱸᱜᱩ ᱞᱮᱱ ᱵᱮᱱ ᱟᱵᱮᱱ᱾ ᱟᱵᱮᱱ ᱥᱟᱶᱛᱮ ᱠᱟᱹᱴᱤᱡ ᱨᱚᱯᱚᱲ ᱦᱩᱭᱩᱜᱼᱟ ᱱᱚᱣᱟ ᱥᱟᱹᱨᱤ ᱱᱤᱭᱩᱡᱽ ᱨᱮ, ᱡᱟᱦᱟᱸ ᱱᱚᱜᱼᱚᱭ ᱥᱮᱸᱫᱽᱨᱟ ᱦᱩᱭᱩᱜ ᱠᱟᱱ, ᱟᱨ ᱱᱚᱣᱟ ᱵᱟᱨᱮᱛᱮ, ᱱᱚᱰᱮ ᱵᱤᱨ ᱨᱮ ᱫᱟᱬᱟ ᱠᱟᱛᱮ ᱱᱚᱜᱼᱚᱭ ᱡᱟᱦᱟᱸ ᱠᱚᱵᱮᱱ ᱥᱮᱸᱫᱽᱨᱟ ᱧᱟᱢ ᱠᱟᱜ, ᱫᱟᱹᱛᱟᱹᱱᱤ ᱠᱚ ᱡᱟᱦᱟᱸ ᱠᱚᱵᱮᱱ ᱥᱟᱵ ᱟᱠᱟᱫ, ᱟᱨ ᱱᱚᱰᱮ ᱦᱮᱡ ᱠᱟᱛᱮ ᱪᱮᱫ ᱞᱮᱠᱟ ᱵᱩᱡᱷᱟᱹᱜ ᱠᱟᱱᱟ ᱱᱚᱣᱟ ᱵᱤᱨ ᱵᱩᱨᱩ ᱨᱮ ᱟᱹᱪᱩᱨ ᱠᱟᱛᱮ? ᱠᱟᱹᱴᱤᱡ ᱡᱩᱫᱤ ᱞᱟᱹᱭ ᱥᱚᱫᱚᱨᱟ᱾ আমরা সাঁওতাল ভাষা জানি না। আচ্ছা, মানে আপনি কি বাংলাতে কথা বলতে পারেন? হ্যাঁ গো। ᱟᱪᱪᱷᱟ, ᱟᱪᱪᱷᱟ᱾ ᱟᱨ ᱦᱚᱲᱛᱮ ᱡᱮᱦᱮᱛᱩ ᱵᱟᱝᱠᱤᱱ ᱵᱟᱰᱟᱭᱟ, ᱛᱟᱦᱚᱞᱮ ᱠᱷᱟᱱ ᱵᱟᱝᱞᱟ ᱛᱮᱵᱚᱱ ᱨᱚᱯᱚᱲᱟ᱾ দাদা, আপনি কোথা থেকে এসেছেন? হ্যাঁ, আমি তো এসেছি ঝুনকা গ্রাম থেকে এসেছি। এটা মানে এই কোন ডিস্ট্রিক্টে? পুরুলিয়া ডিস্ট্রিক্ট। মানে ওটা কোন থানা? আরসা থানা। আচ্ছা, আচ্ছা। আপনি? আমিও আরসা থানা। আচ্ছা, আপনার নাম? আমার নাম চক্রধর মাহাতো। আর আপনার? মুক্তিপদ মাহাতো। আচ্ছা, এখানে আজকে যে এখানে এসেছেন, জঙ্গলে ঘুরলেন? হ্যাঁ, জঙ্গলে ঘুরলাম, এই যে দাঁতন করলাম, আরো অনেক বাকি থাকলো জঙ্গল ঘুরতে। আচ্ছা, আপনারা কজন এসেছেন? হ্যাঁ, আমরা দুজনে এসেছি। দুজনেই এসেছেন? হ্যাঁ। আচ্ছা, এখানে এসে কি রান্না টান্না করছেন না আরো মানে কিছু? এখন রান্না করিনি গো, এই যে এখন আমরা এই পাহাড় থেকে নামে যাচ্ছি, ওই শিকার টার, আচ্ছা। ওইখানে রান্না ফান্না হবে, খাওয়া দাওয়া হবে, তারপর আবার। রান্না কি মানে ওখানে সমস্ত কিছু কিনে রান্না করবেন নাকি? হ্যাঁ, হ্যাঁ, সমস্ত কিছু কিনে নিয়ে রান্না হবে। না বাড়ি থেকে সমস্ত জিনিস নিয়ে এসেছেন? না, না, বাড়ি থেকেও আনা যায়, তো বাড়ি থেকে আনা যায় না, হাঁড়ি কড়া আনা হয়, কিন্তু হাঁড়ি কড়া তো আনি না, এখান থেকে কিনে নিতে হবে। আচ্ছা, প্রতি বছরে আসেন? না, প্রতি বছর হয়তো কোনো বছর এদিকে আসুন, আপনি এদিকে আসুন। হয়তো মন হলে আসা যায়, এই যে মন হয়েছে, আসেছি। আচ্ছা। মানে কিরকম, এখানে কিরকম লোক জমায়েত হয়? পুরো লোক হয়। কম নেই, উপরে রয়েছে, লোক রয়েছে, সারাই লোক আছে। তো আপনাদের সঙ্গে আমাদের এই প্রথম দেখা হলো। আচ্ছা, পুরো জঙ্গলে সবাই ঘুরছে? হ্যাঁ, জঙ্গলে ঘুরছে, আরো জঙ্গলে যান। আচ্ছা, আচ্ছা। হ্যাঁ, তো মানে এখন, আগে কি এখানে বিভিন্ন প্রাণী মেরে তার মাংস খাওয়া হতো আগে? হ্যাঁ। এখন কি সেরকম পাওয়া যাচ্ছে কিছু? এখন কোনো না, একটা পাখিও পাওয়া যায় না, একটা ফুচিও পাওয়া যায় না। আচ্ছা, আচ্ছা। আগে পাওয়া যেত বনবোড়া আর হরিণ ফরিণ পাওয়া যেত। এখন সেগুলো আর পাওয়া যায় না? না। আচ্ছা, তো এখানে এই জঙ্গলে ঘুরলেন, এই সমস্ত কিছু কালেকশন করলেন, আর বিভিন্ন জায়গা থেকে মানুষ এসছে, কিরকম লাগছে? লাগবে, ভালো লাগবে। দেখুন, খারাপ কি হয় কোনোটা? অন্যদিন হয়তো আপনিও আসতে একাই এখানে পারবেন না, আমিও পারবো না, কথাটা বুঝুন। আজকে লোকের সমাগম চতুর্দিকে পাহাড়ে রয়েছে বলে আজকে মানে ভয় নেই। অন্যদিন কালকে আসবো, তখন এই রাস্তাটা আমিও একা আসতে পারবো না, আপনিও একা আসতে পারবেন না, ভয় ভয় লাগবে। হ্যাঁ, দেখুন ওদিকে দেখুন, না দেখো লোক ওই হচ্ছে, ওদিকেও রয়েছে। আচ্ছা, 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 ধন্যবাদ, আপনাদের সাথে কথা বলে ভালো লাগলো। হ্যাঁ, আপনি কিছু বলবেন? হ্যাঁ, ঠিক আছে, বললো তো, আমরা একই। আচ্ছা, আচ্ছা, ধন্যবাদ। আমরা একই গ্রামের লোক, আমরা ওই তো বলে বুঝিয়ে দিলাম আর কি। আচ্ছা, আচ্ছা, ঠিক আছে। আর আরো আগে দিকে চলে যান আপনি, আবার। ᱱᱚᱰᱮ ᱨᱚᱯᱚᱲ ᱠᱟᱛᱮ ᱱᱚᱣᱟ ᱦᱚᱸ ᱵᱩᱡᱷᱟᱹᱣ ᱮᱱᱟ, ᱥᱟᱱᱛᱟᱲ ᱛᱮ ᱵᱟᱝᱠᱤᱱ ᱨᱚᱲ ᱫᱟᱲᱮᱭᱟᱜᱼᱟ᱾ ᱢᱮᱱᱠᱷᱟᱱ ᱱᱚᱣᱟ ᱥᱩᱫᱷᱩ ᱱᱩᱠᱤᱱ ᱥᱩᱢᱩᱝ ᱫᱚ ᱵᱟᱝ, ᱱᱚᱝᱠᱟ ᱜᱮ ᱟᱹᱰᱤ ᱜᱟᱱ ᱜᱮ ᱢᱮᱱᱟᱜ ᱠᱚᱣᱟ ᱱᱚᱰᱮ ᱠᱚ ᱦᱮᱡ ᱟᱠᱟᱱᱟ᱾ ᱟᱫᱚ ᱢᱤᱫᱴᱟᱝ ᱠᱟᱛᱷᱟ ᱥᱮ ᱢᱤᱫᱴᱟᱝ ᱠᱟᱛᱷᱟ ᱪᱟᱨᱪᱟᱣ ᱨᱮᱱᱟᱜ ᱞᱟᱹᱠᱛᱤ ᱦᱚᱸ ᱠᱟᱱᱟ᱾ ᱡᱟᱦᱟᱱᱟᱜ ᱱᱚᱣᱟ ᱥᱮᱸᱫᱽᱨᱟ ᱵᱟᱨᱮᱛᱮ, ᱥᱮᱸᱫᱽᱨᱟ ᱨᱮᱱᱟᱜ ᱠᱟᱛᱷᱟ ᱡᱚᱠᱷᱚᱱ ᱜᱮ ᱨᱟᱠᱟᱵ ᱦᱤᱡᱩᱜᱼᱟ, ᱩᱱᱨᱮ ᱮᱠᱮᱱ ᱥᱟᱱᱛᱟᱲ ᱠᱚᱣᱟᱜ ᱠᱟᱛᱷᱟ ᱜᱮ ᱡᱟᱹᱥᱛᱤ ᱠᱟᱭᱛᱮ ᱥᱟᱵ ᱨᱟᱠᱟᱵᱚᱜᱼᱟ᱾ ᱢᱮᱱᱠᱷᱟᱱ ᱱᱚᱰᱮ ᱠᱤᱱᱛᱩ ᱮᱴᱟᱜ ᱮᱴᱟᱜ ᱜᱟᱛᱟᱠ ᱨᱮᱱ ᱦᱚᱲ ᱠᱚᱦᱚᱸ ᱠᱚ ᱱᱚᱣᱟ ᱟᱡᱚᱫᱤᱭᱟᱹ ᱵᱩᱨᱩ ᱨᱮᱠᱚ ᱦᱤᱡᱩᱜ ᱠᱟᱱᱟ᱾ ᱟᱫᱚ ᱱᱚᱣᱟ ᱡᱟᱭᱜᱟ ᱨᱮ ᱞᱟᱹᱭ ᱛᱮᱱᱟᱜ ᱫᱚ, ᱥᱟᱱᱛᱟᱲ ᱠᱚᱫᱚ ᱡᱟᱹᱛᱤᱭᱟᱹᱨᱤ ᱥᱟᱯᱟᱵ ᱡᱟᱦᱟᱸ ᱠᱚ ᱢᱮᱱᱟᱜᱼᱟ, ᱡᱟᱹᱛᱤᱭᱟᱹᱨᱤ ᱥᱟᱯᱟᱵ ᱞᱮᱠᱟ ᱠᱟᱛᱮᱫ ᱡᱟᱦᱟᱸ ᱠᱚᱠᱚ ᱟᱹᱜᱩᱭᱟ ᱥᱮ ᱥᱮᱸᱫᱽᱨᱟ ᱨᱮᱠᱚ ᱤᱫᱤᱭᱟ, ᱚᱱᱟ ᱠᱚ ᱡᱚᱠᱷᱚᱱ ᱯᱩᱞᱤᱥ ᱯᱨᱚᱥᱟᱥᱚᱱ ᱯᱟᱦᱴᱟ ᱠᱷᱚᱱᱟᱜ ᱚᱱᱟ ᱠᱚ ᱟᱴᱚᱠᱚᱜᱼᱟ, ᱩᱱ ᱨᱮᱦᱚᱸ ᱢᱤᱫᱴᱟᱝ ᱠᱩᱠᱞᱤ ᱫᱚ ᱨᱟᱠᱟᱵ ᱜᱮᱭᱟ, ᱥᱟᱱᱛᱟᱲ ᱪᱮᱛᱟᱱ ᱨᱮ ᱥᱩᱢᱩᱝ ᱜᱮ ᱪᱮᱫᱟᱜ ᱱᱚᱝᱠᱟᱱᱟᱜ ᱮᱠᱟᱞ ᱫᱳᱥ ᱯᱟᱲᱟᱜᱼᱟ? ᱱᱚᱣᱟ ᱤᱫᱤ ᱠᱟᱛᱮᱫ ᱜᱟᱹᱠᱷᱩᱲᱟᱱ ᱠᱚᱦᱚᱸ ᱟᱨᱚ ᱠᱚ ᱜᱟᱞᱚᱪᱟ ᱥᱮ ᱱᱚᱣᱟ ᱤᱫᱤ ᱠᱟᱛᱮᱫ ᱟᱹᱰᱤ ᱦᱚᱲᱟᱜ ᱟᱹᱰᱤ ᱨᱚᱠᱚᱢ, ᱟᱹᱰᱤ ᱦᱚᱲᱟᱜ ᱩᱭᱦᱟᱹᱨ ᱵᱷᱟᱵᱽᱱᱟ ᱠᱚ ᱥᱚᱫᱚᱨᱟ᱾ ᱚᱱᱟ ᱠᱚ ᱟᱨᱚ ᱵᱚᱱ ᱜᱟᱹᱠᱷᱩᱲᱟᱱ ᱠᱚᱴᱷᱮᱱ ᱠᱷᱚᱱ ᱵᱚᱱ ᱵᱟᱲᱟᱭ ᱨᱮᱱᱟᱜ ᱵᱚᱱ ᱠᱩᱨᱩᱢᱩᱴᱩᱭᱟ᱾ ᱛᱚ ᱱᱚᱜᱼᱚᱭ ᱟᱡᱚᱫᱤᱭᱟᱹ ᱵᱩᱨᱩ ᱨᱮᱱᱟᱜ ᱮᱠᱟᱞ ᱵᱤᱨ ᱛᱟᱞᱟ ᱠᱷᱚᱱᱟᱜ ᱱᱚᱝᱠᱟᱱᱟᱜ ᱪᱤᱛᱟᱹᱨ ᱠᱚ ᱥᱟᱵ ᱨᱟᱠᱟᱵ, ᱢᱟ ᱮᱱᱠᱷᱟᱱ ᱚᱱᱟ ᱠᱚ ᱧᱮᱞ ᱛᱟᱵᱚᱱ ᱯᱮ, ᱡᱟᱦᱟᱸ ᱠᱚ ᱱᱚᱣᱟ ᱠᱮᱢᱮᱨᱟ ᱛᱟᱞᱟᱛᱮ ᱥᱟᱵ ᱨᱟᱠᱟᱵᱚᱜ ᱠᱟᱱ, ᱚᱱᱟ ᱠᱚ ᱥᱟᱱᱟᱢ ᱠᱚ ᱥᱟᱢᱟᱝ ᱨᱮ ᱥᱚᱫᱚᱨᱚᱜ ᱠᱟᱱᱟ᱾ ᱟᱨ ᱥᱟᱨᱤᱱᱤ ᱥᱟᱶᱛᱮ ᱛᱟᱦᱮᱱ ᱛᱟᱵᱚᱱ ᱯᱮ᱾